ᱦᱳᱣᱟᱴᱥᱮᱯ ᱟᱨᱠᱤ ᱚᱠᱚᱭ ᱴᱷᱮᱡ ᱪᱚᱝ ᱠᱚ ᱦᱮᱠ ᱟᱠᱟᱫ ᱛᱤᱧᱟᱹ, ᱛᱚ ᱚᱱᱟ ᱦᱮᱠ ᱚᱠᱚᱭ ᱴᱷᱮᱡ ᱠᱚᱨᱟᱣ ᱠᱟᱫᱟ, ᱛᱟᱨ ᱢᱚᱫᱽᱫᱷᱮ ᱦᱩᱭᱩᱜ ᱠᱟᱱᱟ ᱤᱱᱟᱹ ᱯᱚᱨ ᱛᱮ ᱦᱮᱠ ᱯᱚᱨ ᱛᱮ ᱟᱨᱠᱤ ᱠᱚᱞ ᱵᱟᱝ ᱪᱟᱞᱟᱜ ᱠᱟᱱᱟ᱾ ᱢᱟᱱᱮ ᱤᱧ ᱴᱷᱮᱡ ᱫᱚ ᱠᱚᱞ ᱟᱣᱩᱴ ᱠᱟᱱᱟ ᱮᱠᱵᱟᱨᱮ ᱦᱳᱣᱟᱴᱥᱮᱯ ᱛᱮ᱾ ᱤᱱᱟᱹ ᱯᱚᱨ ᱚᱠᱚᱭ ᱴᱷᱮᱡ ᱪᱚᱝ ᱮ ᱚᱱ ᱠᱟᱫᱟ ᱟᱨᱠᱤ, ᱢᱟᱱᱮ ᱡᱮᱦᱮᱛᱩ ᱱᱚᱣᱟ ᱫᱚ ᱚᱣᱟᱱ ᱵᱟᱭ ᱚᱣᱟᱱ ᱰᱤᱵᱷᱟᱭᱤᱥ ᱨᱮᱱᱟᱜ ᱮᱯ ᱠᱟᱱᱟ, ᱛᱚ ᱥᱮᱦᱮᱛᱩ ᱢᱤᱫᱴᱮᱡ ᱢᱳᱵᱟᱭᱤᱞ ᱡᱩᱫᱤ ᱚᱱᱟᱢ ᱤᱭᱩᱡᱽ ᱞᱮᱠᱷᱟᱱ ᱢᱤᱫᱴᱮᱡ ᱱᱟᱢᱵᱟᱨ, ᱛᱚ ᱯᱚᱨᱮ ᱱᱮᱠᱥᱴ ᱚᱠᱟᱴᱟᱜ ᱢᱳᱵᱟᱭᱤᱞ ᱨᱮᱢ ᱤᱱᱥᱴᱚᱞᱟ, ᱛᱚ ᱚᱱᱟ ᱫᱚ ᱚᱴᱳᱢᱮᱴᱤᱠ ᱰᱤᱞᱤᱴᱚᱜᱼᱟ᱾ ᱛᱚ ᱚᱱᱠᱟ ᱜᱮ ᱤᱧᱟᱹᱜ ᱠᱷᱮᱛᱨᱮ ᱦᱚᱸ, ᱤᱧᱟᱹᱜ ᱟᱨᱠᱤ ᱤᱧᱟᱹᱜ ᱱᱟᱢᱵᱟᱨ ᱛᱮ ᱮᱴᱟᱜ ᱦᱚᱲ ᱡᱚᱠᱷᱚᱱ ᱠᱚ ᱤᱱᱥᱴᱚᱞ ᱠᱮᱫᱟ, ᱛᱚ ᱛᱚᱠᱷᱚᱱ ᱫᱚ ᱤᱧᱟᱹᱜ ᱫᱚ ᱚᱯᱷ ᱮᱱᱟ᱾ ᱡᱚᱠᱷᱚᱱ ᱚᱯᱷ ᱮᱱᱟ, ᱛᱚ ᱚᱱᱟ ᱫᱚ ᱟᱨ ᱵᱟᱹᱧ ᱨᱤᱠᱚᱵᱷᱟᱨ ᱫᱟᱲᱮᱭᱟᱜ ᱠᱟᱱᱟ᱾ ᱛᱚ ᱚᱱᱟ ᱠᱟᱨᱚᱱ ᱛᱮ ᱢᱟᱱᱮ ᱯᱷᱳᱱ ᱴᱳᱱ ᱪᱟᱞᱟᱜ ᱠᱟᱱᱟ, ᱟᱨ ᱤᱧᱟᱹᱜ ᱨᱮ ᱡᱮᱦᱮᱛᱩ ᱚᱯᱷ ᱠᱟᱱᱟ, ᱚᱱᱟ ᱛᱚ ᱩᱱᱠᱩ ᱱᱩᱭ ᱯᱷᱳᱱ ᱠᱟᱛᱮ ᱮᱴᱟᱜ ᱦᱚᱲ ᱪᱮᱫ ᱠᱚᱪᱚᱝ ᱢᱮᱛᱟ ᱠᱚ ᱠᱟᱱᱟ᱾ ᱮᱵᱟᱨ ᱩᱱᱠᱩ ᱫᱚ ᱯᱷᱳᱱ ᱠᱟᱛᱮ ᱚᱯᱷᱞᱟᱭᱤᱱ ᱛᱮ ᱯᱷᱳᱱ ᱠᱟᱛᱮ ᱤᱧ ᱠᱚ ᱢᱤᱛᱟᱹᱧ ᱠᱟᱱᱟ᱾ ᱛᱚ ᱡᱚᱠᱷᱚᱱ ᱤᱧ ᱠᱚ ᱢᱤᱛᱟᱹᱧ ᱠᱟᱱᱟ ᱡᱮ ᱚᱯᱷᱞᱟᱭᱤᱱ ᱠᱟᱛᱮ ᱯᱷᱳᱱ ᱠᱟᱛᱮ ᱟᱭᱢᱟ ᱠᱤᱪᱷᱩ, ᱛᱚᱠᱷᱚᱱ ᱤᱧ ᱢᱟ ᱢᱮᱛᱟ ᱠᱚ ᱠᱟᱱᱟ ᱡᱮ ᱤᱧ ᱢᱟ ᱵᱟᱹᱧ ᱯᱷᱳᱱ ᱯᱮ ᱠᱟᱱ, ᱡᱮ ᱦᱟᱯᱮ ᱴᱷᱤᱠ ᱜᱮᱭᱟ ᱛᱟᱦᱚᱞᱮ ᱧᱮᱞ ᱫᱟᱹᱧ ᱦᱟᱸᱜ᱾ ᱛᱚ ᱧᱮᱞ ᱵᱟᱲᱟ ᱠᱟᱛᱮ ᱤᱧ ᱢᱟ ᱢᱮᱛᱟ ᱠᱚ ᱠᱟᱱᱟ ᱡᱮ ᱛᱟᱦᱚᱞᱮ ᱚᱯᱷᱞᱟᱭᱤᱱ ᱛᱮᱧ ᱯᱷᱳᱱ ᱫᱟ ᱤᱧ ᱫᱚ ᱥᱮ ᱚᱱᱞᱟᱭᱤᱱ ᱛᱮ ᱟᱨᱠᱤᱧ ᱯᱷᱳᱱ ᱫᱟ? ᱩᱱᱠᱩ ᱠᱚ ᱞᱟᱹᱭ ᱠᱟᱱᱟ ᱡᱮ ᱢᱟᱱᱮ ᱦᱳᱣᱟᱴᱥᱮᱯ ᱛᱮ ᱟᱨᱠᱤᱧ ᱯᱷᱳᱱ ᱫᱟ ᱵᱚᱞᱮ᱾ ᱦᱳᱣᱟᱴᱥᱮᱯ ᱢᱟ ᱤᱧ ᱢᱟ ᱥᱮᱛᱟᱜ ᱠᱷᱚᱱ ᱵᱟᱝ ᱪᱟᱞᱟᱜ ᱠᱟᱱ ᱛᱤᱧᱟᱹ, ᱱᱚᱝᱠᱟ ᱢᱟᱱᱮ ᱜᱟᱞᱢᱟᱨᱟᱣ ᱵᱟᱲᱟ ᱠᱟᱛᱮ ᱩᱱᱠᱩ ᱥᱚᱸᱜᱮ ᱨᱚᱲ ᱵᱟᱲᱟ ᱠᱟᱛᱮ, ᱛᱟᱨᱯᱚᱨᱮ ᱠᱷᱟᱡ ᱜᱮ ᱤᱧ ᱵᱩᱡᱷᱟᱹᱣ ᱧᱟᱢ ᱠᱮᱫᱟ ᱛᱚᱛᱚᱠᱷᱚᱱ ᱜᱮ ᱡᱮ ᱤᱧᱟᱹᱜ ᱦᱳᱣᱟᱴᱥᱮᱯ ᱯᱟᱥᱮᱡ ᱦᱮᱠ ᱠᱟᱱᱟ᱾ ᱛᱚ ᱱᱤᱛᱚᱜ ᱫᱚ ᱯᱩᱞᱤᱥ ᱴᱩᱞᱤᱥ ᱴᱷᱮᱱ ᱯᱷᱳᱱ ᱵᱟᱲᱟ ᱠᱟᱛᱮ, ᱤᱧ ᱫᱟᱫᱟ ᱦᱚᱸ ᱞᱟᱹᱭ ᱵᱟᱲᱟ ᱠᱟᱛᱮ, ᱟᱫᱚ ᱛᱮᱦᱮᱧ ᱫᱚ ᱦᱮᱡ ᱠᱟᱱᱟᱞᱤᱧ ᱩᱱᱤ ᱡᱚᱛᱤᱱ ᱵᱚᱭᱦᱟ ᱥᱚᱸᱜᱮ᱾ Cyber crime. ᱪᱚᱞᱚ, ᱥᱟᱭᱵᱟᱨ ᱠᱨᱟᱭᱤᱢ᱾ ᱫᱮᱞᱤᱧ ᱪᱟᱞᱟᱣ ᱞᱮᱱ ᱜᱮ, ᱪᱮᱫ ᱛᱟᱨᱯᱚᱨ ᱦᱟᱸᱜ ᱞᱤᱧ ᱞᱟᱹᱭ ᱟᱯᱮᱭᱟ, ᱴᱷᱤᱠ? ᱪᱚᱞᱚ᱾ ᱛᱚ ᱡᱚᱦᱟᱨ ᱜᱟᱛᱮ ᱠᱚ, ᱟᱨ ᱢᱤᱫᱴᱟᱝ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱛᱮᱦᱮᱧ ᱫᱚ ᱟᱹᱰᱤ ᱢᱟᱨᱟᱝ ᱯᱨᱚᱵᱞᱮᱢ ᱞᱤᱧ ᱯᱷᱟᱸᱥᱟᱣ ᱠᱟᱱᱟ, ᱢᱤᱫᱴᱟᱝ ᱤᱧ ᱨᱮᱱ ᱜᱟᱛᱮ ᱠᱚᱲᱟ ᱟᱨ ᱤᱧ᱾ ᱛᱚ ᱯᱨᱚᱵᱞᱮᱢ ᱫᱚ ᱮᱴᱟᱜ ᱮᱴᱟᱜ ᱮᱱᱮᱡ ᱥᱮᱨᱮᱧ ᱵᱷᱤᱰᱤᱭᱳ ᱥᱮ ᱮᱴᱟᱜ ᱮᱢᱟᱱ ᱛᱮᱭᱟᱜ ᱵᱷᱤᱰᱤᱭᱳ ᱫᱚ ᱵᱟᱝ ᱵᱮᱱᱟᱣ ᱞᱮᱠᱷᱟᱡ ᱦᱚᱸ ᱪᱟᱞᱟᱜᱼᱟ, ᱠᱤᱱᱛᱩ ᱱᱤᱭᱟᱹ ᱫᱚ ᱮᱢᱚᱱ ᱵᱤᱥᱚᱭ ᱠᱟᱱᱟ ᱵᱚᱞᱛᱮ ᱜᱮᱞᱮ ᱵᱮᱱᱟᱣ ᱛᱮᱜᱮ ᱵᱟᱫᱽᱫᱷᱚ ᱫᱚᱨᱠᱟᱨ᱾ ᱢᱟᱱᱮ ᱱᱚᱣᱟ ᱫᱚ ᱡᱚᱛᱚ ᱦᱚᱲᱟᱜ ᱯᱟᱨᱥᱚᱱᱟᱞ ᱞᱟᱭᱤᱯᱷ ᱨᱮ, ᱛᱳᱢᱟᱨ ᱯᱷᱳᱱ ᱯᱮᱢ ᱪᱟᱞᱟᱣ, ᱵᱮᱝᱠ ᱮᱠᱟᱣᱩᱱᱴ ᱮᱢ ᱪᱟᱞᱟᱣ, ᱟᱫᱷᱟᱨ ᱠᱟᱨᱰ ᱮᱢ ᱠᱚᱨᱟᱣ, ᱥᱮ ᱡᱟᱦᱟᱱ ᱰᱚᱠᱩᱢᱮᱱᱴ ᱜᱮ ᱰᱤᱡᱤᱴᱟᱞ, ᱢᱟᱱᱮ ᱰᱤᱡᱤᱴᱟᱞ ᱵᱮᱯᱟᱨ ᱛᱮ ᱡᱟᱦᱟᱸ ᱛᱤᱱᱟᱹᱜ ᱜᱮᱢ ᱡᱟᱦᱟᱸ ᱞᱮᱠᱟᱭ, ᱡᱩᱫᱤ ᱡᱟᱦᱟᱸᱭᱟᱜ ᱦᱮᱠᱚᱜ ᱠᱷᱟᱡ ᱥᱮ ᱡᱟᱦᱟᱱᱟᱜ ᱛᱷᱟᱱᱟ ᱯᱷᱟᱱᱟ ᱨᱮᱭᱟᱜ ᱵᱮᱯᱟᱨ ᱠᱟᱱᱟ, ᱠᱟᱨᱚᱱ ᱟᱫᱚ ᱱᱚᱣᱟ ᱫᱚ ᱤᱱᱴᱟᱨᱱᱮᱥᱱᱟᱞ ᱵᱮᱯᱟᱨ ᱠᱟᱱᱟ᱾ ᱛᱚ ᱤᱱᱴᱟᱨᱱᱮᱥᱱᱟᱞ ᱵᱮᱯᱟᱨ ᱠᱟᱱᱟ᱾ ᱛᱚ ᱠᱟᱨᱚᱱ ᱦᱩᱭᱩᱜ ᱠᱟᱱᱟ ᱥᱟᱭᱵᱟᱨ ᱠᱨᱟᱭᱤᱢ ᱨᱮ ᱱᱩᱭᱟᱜ ᱦᱳᱣᱟᱴᱥᱮᱯ ᱦᱮᱠ ᱠᱟᱱ ᱛᱟᱭᱟ᱾ ᱱᱩᱭᱟᱜ ᱦᱳᱣᱟᱴᱥᱮᱯ ᱛᱮ ᱮᱴᱟᱜ ᱮᱴᱟᱜ ᱦᱚᱲ ᱠᱚ ᱯᱷᱳᱱ ᱟᱠᱚ ᱠᱟᱱᱟ, ᱢᱟᱱᱮ ᱵᱟᱹᱲᱤᱡ ᱵᱟᱹᱲᱤᱡ ᱵᱟᱡᱮ ᱵᱟᱡᱮ ᱥᱤᱱ ᱵᱷᱤᱰᱤᱭᱳ ᱠᱚ ᱪᱮᱫ ᱠᱚᱪᱚ ᱠᱚ ᱠᱩᱞ ᱟᱠᱚ ᱠᱟᱱᱟ᱾ ᱟᱫᱚ ᱟᱭᱟᱜ ᱟᱭᱰᱤ ᱟᱡ ᱵᱟᱭ ᱨᱤᱠᱚᱵᱷᱟᱨ ᱫᱟᱲᱮᱭᱟᱜ ᱠᱟᱱᱟ᱾ ᱛᱚ ᱟᱞᱮ ᱠᱚᱨᱚᱱᱫᱤᱜᱷᱤ ᱛᱷᱟᱱᱟᱭ ᱪᱟᱞᱟᱣ ᱞᱮᱱᱟ, ᱚᱸᱰᱮ ᱦᱚᱸ ᱵᱟᱭ ᱤᱭᱟᱹ ᱞᱮᱱᱟ᱾ ᱛᱟᱨᱯᱚᱨᱮ ᱤᱧ ᱥᱟᱞᱟᱜ ᱡᱳᱜᱟᱡᱳᱜᱽ ᱠᱟᱛᱮ ᱱᱤᱛᱚᱜ ᱵᱚᱞᱛᱮ ᱜᱮᱞᱮ ᱠᱚᱨᱱᱚᱡᱚᱲᱟ ᱠᱚ ᱠᱩᱞ ᱠᱟᱹᱞᱤᱧ ᱠᱟᱱᱟ᱾ ᱟᱫᱚ ᱪᱚᱞᱚ ᱚᱱᱟ ᱥᱟᱭᱵᱟᱨ ᱠᱨᱟᱭᱤᱢ ᱨᱮ ᱪᱮᱫ ᱞᱮᱠᱟ ᱞᱤᱧ ᱠᱮᱥ ᱫᱟ ᱟᱨ ᱪᱮᱫ ᱞᱮᱠᱟ ᱞᱤᱧ ᱢᱟᱱᱮ ᱤᱭᱟᱹ ᱟᱨᱠᱤ ᱩᱱᱠᱩ ᱯᱚᱨᱟᱢᱚᱨᱥᱚ ᱪᱮᱫ ᱠᱚ ᱮᱢᱟᱞᱤᱧ ᱠᱟᱱᱟ, ᱛᱤᱱᱟᱹᱜ ᱫᱤᱱ ᱵᱟᱫ ᱚᱱᱟ ᱟᱭᱰᱤ ᱧᱟᱢᱟ ᱵᱟᱭ ᱧᱟᱢᱟ᱾ ᱟᱫᱚ ᱪᱟᱞᱟᱣ ᱠᱟᱛᱮ ᱦᱟᱸᱜ ᱞᱤᱧ ᱵᱟᱲᱟᱭ ᱦᱚᱪᱚ ᱯᱮᱭᱟ, ᱴᱷᱤᱠ ᱜᱮᱭᱟ? ᱛᱚ ᱜᱟᱹᱰᱤ ᱨᱮ ᱢᱤᱱᱟᱹᱧᱟ, ᱪᱟᱞᱟᱣ ᱠᱟᱛᱮ ᱦᱟᱸᱜ ᱩᱫᱩᱜ ᱟᱵᱚᱱᱟ ᱵᱷᱤᱰᱤᱭᱳ᱾ ᱪᱚᱞᱚ ᱢᱚᱴᱟᱢᱩᱴᱤ ᱠᱩᱞᱤᱭᱮᱭᱟ᱾ ᱴᱷᱤᱠ ᱜᱮᱭᱟ, ᱚᱠᱚᱭ ᱪᱤᱞᱤ ᱢᱩᱨᱛᱤ ᱱᱩᱠᱩ ᱫᱚ? না, পেশেন্ট হয়ে গেল বাড়িতে। ᱵᱤᱥᱩᱫᱟ᱾ যাবো, যাবো, তুমি রেডি আছো? ᱞᱟᱹᱭ ᱛᱟᱢ ᱡᱚᱯᱚ ᱡᱷᱟᱢᱮᱞᱟ, ᱪᱮᱫ ᱡᱷᱟᱢᱮᱞᱟ ᱠᱟᱱ ᱱᱚᱣᱟ ᱞᱟᱹᱭ ᱢᱮ᱾ ᱤᱧ ᱪᱮᱫ ᱡᱷᱟᱢᱮᱞᱟ? ᱞᱟᱹᱭ ᱢᱮ᱾ ᱪᱮᱫ ᱡᱷᱟᱢᱮᱞᱟ? ᱦᱮᱸ᱾ ᱱᱚᱜᱼᱚᱭ ᱠᱚᱞ ᱜᱮ ᱢᱮᱱᱟᱜᱼᱟ᱾ ᱮᱞᱟᱨᱴ ᱦᱮᱡ ᱟᱹᱧ ᱠᱟᱱᱟ, ᱮᱞᱟᱨᱴ᱾ ᱴᱷᱤᱠ ᱜᱮᱭᱟ, ᱜᱟᱹᱰᱤ ᱨᱮ ᱵᱮᱡ ᱠᱟᱛᱮ ᱞᱟᱹᱭᱟᱢ ᱦᱮᱸ᱾ ᱥᱟᱵᱮ ᱠᱮᱢ ᱳᱠᱷᱟᱱᱮ ᱡᱟᱵᱚ? Emergency alert screen. এটি ভারতের সরকারের ᱪᱚᱞᱚ, ᱪᱚᱞᱚ, ᱪᱚᱞᱚ᱾ ᱟᱹᱞᱤᱧ ᱠᱚᱸᱫᱽᱨᱟ ᱞᱤᱧ ᱥᱮᱴᱮᱨ ᱮᱱᱟ, ᱛᱚ ᱚᱯᱷᱤᱥ ᱞᱤᱧ ᱪᱟᱞᱟᱣ ᱠᱟᱱᱟ ᱱᱤᱛᱚᱜ ᱫᱚ, ᱢᱟᱱᱮ ᱟᱹᱣᱨᱤ ᱞᱤᱧ ᱥᱮᱴᱮᱨᱚᱜᱼᱟ ᱚᱯᱷᱤᱥ ᱫᱚ᱾ ᱰᱟᱦᱟᱨ ᱰᱟᱦᱟᱨ ᱛᱮ ᱱᱚᱣᱟ ᱠᱚᱨᱮ ᱦᱟᱸᱜ ᱯᱤᱠᱪᱟᱨ ᱞᱤᱧ ᱩᱫᱩᱜ ᱯᱮᱭᱟ, ᱪᱮᱫ ᱠᱚ ᱟᱨᱴ ᱟᱠᱟᱫ ᱱᱚᱰᱮ᱾ ᱟᱭᱢᱟ ᱫᱤᱱ ᱠᱷᱚᱱ ᱵᱟᱹᱧ ᱦᱮᱡ ᱠᱟᱱᱟ ᱠᱚᱸᱫᱽᱨᱟ᱾ ᱟᱨ ᱡᱮᱴᱟ ᱟᱹᱞᱤᱧ ᱵᱤᱥᱚᱭ ᱞᱤᱧ ᱦᱮᱡ ᱠᱟᱱ, ᱛᱷᱚᱲᱟ ᱱᱟᱥᱮᱭᱟᱜ ᱞᱟᱹᱭ ᱠᱚᱢ ᱤᱧ ᱨᱮᱱ ᱯᱟᱵᱽᱞᱤᱠ, ᱡᱮᱠᱷᱟᱱ ᱟᱢᱟᱜ ᱡᱮᱴᱟ ᱯᱨᱚᱵᱞᱮᱢ ᱤᱧ ᱜᱚᱲᱚ ᱠᱟᱜ ᱢᱮ ᱛᱤᱧ᱾ ᱞᱟᱹᱭ ᱢᱮ ᱛᱷᱚᱲᱟ ᱜᱟᱱ᱾ ᱤᱧᱟᱹᱜ ᱦᱳᱣᱟᱴᱥᱮᱯ ᱟᱨᱠᱤ ᱚᱠᱚᱭ ᱴᱷᱮᱱ ᱪᱚᱝ ᱠᱚ ᱦᱮᱠ ᱠᱟᱜ ᱛᱤᱧᱟᱹ, ᱛᱚ ᱚᱱᱟ ᱦᱮᱠ ᱚᱠᱚᱭ ᱴᱷᱮᱱ ᱠᱚᱨᱟᱣ ᱠᱮᱫᱟ, ᱛᱟᱨ ᱢᱚᱫᱽᱫᱷᱮ ᱦᱩᱭᱩᱜ ᱠᱟᱱᱟ ᱤᱱᱟᱹ ᱯᱚᱨᱛᱮ, ᱦᱮᱠ ᱯᱚᱨᱛᱮ ᱟᱨᱠᱤ ᱠᱚᱞ ᱵᱟᱝ ᱪᱟᱞᱟᱜ ᱠᱟᱱᱟ᱾ ᱢᱟᱱᱮ ᱤᱧ ᱴᱷᱮᱱ ᱫᱚ ᱠᱚᱞ ᱟᱣᱩᱴ ᱠᱟᱱᱟ ᱮᱠᱵᱟᱨᱮ ᱦᱳᱣᱟᱴᱥᱮᱯ ᱛᱮ᱾ ᱤᱱᱟᱹ ᱯᱚᱨᱮ ᱚᱠᱚᱭ ᱴᱷᱮᱱ ᱪᱚᱝ ᱮ ᱚᱱ ᱠᱟᱫᱟ ᱟᱨᱠᱤ, ᱢᱟᱱᱮ ᱡᱮᱦᱮᱛᱩ ᱱᱚᱣᱟ ᱫᱚ ᱳᱣᱟᱱ ᱵᱟᱭ ᱳᱣᱟᱱ ᱰᱤᱵᱷᱟᱭᱤᱥ ᱨᱮᱱᱟᱜ ᱮᱯ ᱠᱟᱱᱟ, ᱛᱚ ᱥᱮᱦᱮᱛᱩ ᱢᱤᱫᱴᱮᱡ ᱢᱳᱵᱟᱭᱤᱞ ᱡᱩᱫᱤ ᱚᱱᱟᱢ ᱤᱭᱩᱡᱽ ᱞᱮᱠᱷᱟᱱ ᱢᱤᱫᱴᱮᱡ ᱱᱟᱢᱵᱟᱨ, ᱛᱚ ᱯᱚᱨᱮ ᱱᱮᱠᱥᱴ ᱚᱠᱟᱴᱟᱜ ᱢᱳᱵᱟᱭᱤᱞ ᱨᱮᱢ ᱤᱱᱥᱴᱚᱞᱟ, ᱛᱚ ᱚᱱᱟ ᱫᱚ ᱚᱴᱳᱢᱮᱴᱤᱠ ᱰᱤᱞᱤᱴᱚᱜᱼᱟ᱾ ᱛᱚ ᱚᱱᱠᱟ ᱜᱮ ᱤᱧᱟᱹᱜ ᱠᱷᱮᱛᱨᱮ ᱦᱚᱸ, ᱤᱧᱟᱹᱜ ᱟᱨᱠᱤ ᱤᱧᱟᱹᱜ ᱱᱟᱢᱵᱟᱨ ᱛᱮ ᱮᱴᱟᱜ ᱦᱚᱲ ᱡᱚᱠᱷᱚᱱ ᱠᱚ ᱤᱱᱥᱴᱚᱞ ᱠᱮᱫᱟ, ᱛᱚ ᱛᱚᱠᱷᱚᱱ ᱫᱚ ᱤᱧᱟᱹᱜ ᱫᱚ ᱚᱯᱷ ᱮᱱᱟ᱾ ᱡᱚᱠᱷᱚᱱ ᱚᱯᱷ ᱮᱱᱟ, ᱛᱚ ᱚᱱᱟ ᱫᱚ ᱟᱨ ᱵᱟᱹᱧ ᱨᱤᱠᱚᱵᱷᱟᱨ ᱫᱟᱲᱮᱭᱟᱜ ᱠᱟᱱᱟ᱾ ᱛᱚ ᱚᱱᱟ ᱠᱟᱨᱚᱱ ᱛᱮ ᱢᱟᱱᱮ ᱯᱷᱳᱱ ᱴᱳᱱ ᱪᱟᱞᱟᱜ ᱠᱟᱱᱟ, ᱟᱨ ᱤᱧᱟᱹᱜ ᱨᱮ ᱡᱮᱦᱮᱛᱩ ᱚᱯᱷ ᱠᱟᱱᱟ, ᱚᱱᱟᱛᱮ ᱩᱱᱠᱩ ᱱᱩᱭ ᱯᱷᱳᱱ ᱠᱟᱛᱮ ᱮᱴᱟᱜ ᱦᱚᱲ ᱪᱮᱫ ᱠᱚᱪᱚᱝ ᱮ ᱢᱮᱛᱟ ᱠᱚ ᱠᱟᱱᱟ᱾ ᱮᱵᱟᱨ ᱩᱱᱠᱩ ᱫᱚ ᱯᱷᱳᱱ ᱠᱟᱛᱮ ᱚᱯᱷᱞᱟᱭᱤᱱ ᱛᱮ ᱯᱷᱳᱱ ᱠᱟᱛᱮ ᱤᱧ ᱠᱚ ᱢᱤᱛᱟᱹᱧ ᱠᱟᱱᱟ᱾ ᱛᱚ ᱡᱚᱠᱷᱚᱱ ᱤᱧ ᱠᱚ ᱢᱤᱛᱟᱹᱧ ᱠᱟᱱᱟ ᱡᱮ ᱚᱯᱷᱞᱟᱭᱤᱱ ᱠᱟᱛᱮ ᱯᱷᱳᱱ ᱠᱟᱛᱮ ᱟᱭᱢᱟ ᱠᱤᱪᱷᱩ, ᱛᱚᱠᱷᱚᱱ ᱤᱧ ᱢᱟᱧ ᱢᱮᱛᱟ ᱠᱚ ᱠᱟᱱᱟ ᱡᱮ ᱤᱧ ᱢᱟ ᱛᱤᱸᱜᱩ ᱛᱤᱸᱜᱩ ᱠᱟᱛᱮ ᱞᱟᱹᱭ ᱢᱮ᱾ ᱛᱟᱨᱯᱚᱨ? ᱤᱧ ᱢᱟ ᱵᱟᱹᱧ ᱯᱷᱳᱱ ᱯᱮ ᱠᱟᱱ᱾ ᱡᱮ ᱦᱟᱯᱮ ᱴᱷᱤᱠ ᱜᱮᱭᱟ, ᱛᱟᱦᱚᱞᱮ ᱧᱮᱞ ᱫᱟᱹᱧ ᱦᱟᱸᱜ᱾ ᱛᱚ ᱧᱮᱞ ᱵᱟᱲᱟ ᱠᱟᱛᱮ ᱤᱧ ᱢᱟᱧ ᱢᱮᱛᱟ ᱠᱚ ᱠᱟᱱᱟ ᱡᱮ ᱛᱟᱦᱚᱞᱮ ᱚᱯᱷᱞᱟᱭᱤᱱ ᱛᱮᱧ ᱯᱷᱳᱱ ᱫᱟ ᱤᱧ ᱫᱚ ᱥᱮ ᱚᱱᱞᱟᱭᱤᱱ ᱛᱮ ᱟᱨᱠᱤᱧ ᱯᱷᱳᱱ ᱫᱟ᱾ ᱩᱱᱠᱩ ᱠᱚ ᱞᱟᱹᱭᱟᱹᱧ ᱠᱟᱱᱟ ᱡᱮ ᱢᱟᱱᱮ ᱦᱳᱣᱟᱴᱥᱮᱯ ᱛᱮ ᱟᱨᱠᱤᱧ ᱯᱷᱳᱱ ᱫᱟ ᱵᱚᱞᱮ᱾ ᱤᱧ ᱫᱚ ᱦᱳᱣᱟᱴᱥᱮᱯ ᱢᱟ ᱤᱧ ᱢᱟ ᱥᱮᱛᱟᱜ ᱠᱷᱚᱱ ᱵᱟᱝ ᱪᱟᱞᱟᱜ ᱠᱟᱱ ᱛᱤᱧᱟᱹ᱾ ᱱᱚᱝᱠᱟ ᱢᱟᱱᱮ ᱜᱟᱞᱢᱟᱨᱟᱣ ᱵᱟᱲᱟ ᱠᱟᱛᱮ, ᱩᱱᱠᱩ ᱥᱚᱸᱜᱮ ᱨᱚᱲ ᱵᱟᱲᱟ ᱠᱟᱛᱮ, ᱛᱟᱨᱯᱚᱨᱮ ᱠᱷᱟᱡ ᱜᱮ ᱤᱧ ᱵᱩᱡᱷᱟᱹᱣ ᱧᱟᱢ ᱠᱮᱫᱟ ᱛᱚᱛᱚᱠᱷᱚᱱ ᱜᱮ ᱡᱮ ᱤᱧᱟᱹᱜ ᱦᱳᱣᱟᱴᱥᱮᱯ ᱯᱟᱥᱮᱡ ᱦᱮᱠ ᱠᱟᱱᱟ᱾ ᱛᱚ ᱱᱤᱛᱚᱜ ᱫᱚ ᱯᱩᱞᱤᱥ ᱴᱩᱞᱤᱥ ᱴᱷᱮᱱ ᱯᱷᱳᱱ ᱵᱟᱲᱟ ᱠᱟᱛᱮ, ᱤᱧ ᱫᱟᱫᱟ ᱦᱚᱸ ᱞᱟᱹᱭ ᱵᱟᱲᱟ ᱠᱟᱛᱮ, ᱟᱫᱚ ᱛᱮᱦᱮᱧ ᱫᱚ ᱦᱮᱡ ᱠᱟᱱᱟᱞᱤᱧ ᱩᱱᱤ ᱡᱚᱛᱤᱱ ᱵᱚᱭᱦᱟ ᱥᱚᱸᱜᱮ᱾ Cyber crime. ᱪᱚᱞᱚ, ᱥᱟᱭᱵᱟᱨ ᱠᱨᱟᱭᱤᱢ᱾ ᱫᱮᱞᱤᱧ ᱪᱟᱞᱟᱣ ᱞᱮᱱ ᱜᱮ, ᱪᱮᱫ ᱛᱟᱨᱯᱚᱨ ᱦᱟᱸᱜ ᱞᱤᱧ ᱞᱟᱹᱭ ᱯᱮᱭᱟ, ᱴᱷᱤᱠ ᱜᱮᱭᱟ? ᱪᱚᱞᱚ᱾ 379793। ᱦᱮᱸ, ᱳᱭ 3 ᱫᱤᱱ ᱯᱷᱳᱱ ᱠᱟᱱᱟ᱾ মানে এইটা, এই যে এইটা আছে না, এটা যে মূল সমস্যা সমাধান, ঠিক আছে, এটাকে আগে আনইনস্টল করো। সেটা কালকে আমি ডাউনলোড করতে, হোয়াটসঅ্যাপ বিজনেসটা, মানে ওখান থেকে। ᱦᱮᱡ ᱞᱮᱱᱟ ᱠᱚᱨᱱᱚᱡᱚᱲᱟ ᱨᱮᱭᱟᱜ ᱥᱮᱞᱯ ᱦᱮᱞᱯ ᱠᱮᱢᱯ ᱚᱯᱷᱤᱥ, ᱦᱟᱱᱮ ᱦᱟᱸᱰᱮ ᱧᱮᱞ ᱯᱮ, ᱜᱟᱹᱰᱤ ᱠᱚ ᱛᱤᱸᱜᱩ ᱠᱟᱜᱼᱟ ᱱᱚᱰᱮ᱾ ᱱᱩᱭᱟᱜ ᱟᱭᱰᱤ ᱛᱮ ᱮᱴᱟᱜ ᱮᱴᱟᱜ ᱦᱚᱲ ᱴᱷᱮᱱ ᱠᱚ ᱯᱷᱳᱱ ᱮᱫᱟ, ᱥᱟᱭᱵᱟᱨ ᱠᱨᱟᱭᱤᱢ ᱞᱤᱧ ᱦᱮᱡ ᱞᱮᱱᱟ᱾ ᱟᱫᱚ ᱠᱟᱹᱢᱤ ᱫᱚ ᱦᱩᱭ ᱫᱚ ᱦᱩᱭ ᱠᱟᱱᱟ᱾ ᱪᱮᱫ ᱠᱚ ᱢᱮᱛᱟ ᱞᱟᱝᱟ, ᱞᱟᱹᱭ ᱞᱮᱢᱮ᱾ ᱟᱨ ᱢᱤᱫᱴᱮᱡ ᱮᱯᱞᱤᱠᱮᱥᱚᱱ ᱡᱚᱢᱟ ᱠᱚ ᱢᱮᱱ ᱠᱮᱫᱟ᱾ ᱮᱯᱞᱤᱠᱮᱥᱚᱱ ᱠᱟᱛᱮ ᱛᱟᱨᱯᱚᱨᱮ ᱟᱫᱷᱟᱨ ᱠᱟᱨᱰ ᱢᱤᱫᱴᱮᱡ ᱡᱚᱢᱟ᱾ ᱛᱟᱨᱯᱚᱨᱮ 6-7 ᱫᱤᱱ ᱯᱚᱨ ᱟᱨᱠᱤ ᱠᱚ ᱞᱟᱹᱭ ᱠᱮᱫᱟ ᱡᱮ ᱠᱷᱳᱡᱽ ᱧᱟᱢᱚᱜᱼᱟ, ᱡᱮᱦᱮᱛᱩ ᱱᱩᱠᱩ ᱠᱚ ᱢᱮᱱ ᱠᱮᱫᱟ ᱡᱮ ᱢᱤᱫᱴᱮᱡ ᱡᱮᱨᱚᱠᱥ ᱠᱮᱫᱟ ᱱᱤᱛᱚᱜ ᱰᱚᱠᱩᱢᱮᱱᱴ ᱠᱚ, ᱱᱚᱰᱮ ᱯᱚᱭᱥᱟ ᱠᱷᱩᱫᱨᱟᱹ, ᱟᱫᱷᱟᱨ ᱠᱚ, ᱯᱷᱟᱫᱟᱨ ᱠᱚ᱾ ᱟᱫᱷᱟᱨ ᱠᱚ, ᱯᱷᱟᱫᱟᱨ ᱠᱚ, ᱱᱚᱣᱟ ᱰᱚᱠᱩᱢᱮᱱᱴ ᱤᱫᱤ ᱠᱟᱛᱮ ᱱᱤᱛᱚᱜ ᱡᱚᱢᱟᱭ ᱦᱩᱭᱩᱜ ᱛᱟᱹᱞᱤᱧᱟ᱾ ᱮᱯᱞᱤᱠᱮᱥᱚᱱ᱾ ᱥᱟᱭᱵᱟᱨ ᱠᱨᱟᱭᱤᱢ ᱨᱮ ᱢᱟᱧ ᱩᱫᱩᱜ ᱟᱯᱮ ᱚᱠᱟ ᱴᱷᱮᱡ ᱚᱯᱷᱤᱥ ᱠᱟᱱᱟ ᱠᱚᱨᱱᱚᱡᱚᱲᱟ, ᱚᱠᱟ ᱴᱷᱮᱡ ᱠᱷᱚᱡ ᱞᱟᱹᱭ ᱠᱚᱢ ᱥᱮ, ᱞᱮᱯᱷᱴ ᱨᱟᱭᱤᱴ ᱟᱢ ᱟᱵᱚ ᱩᱛᱛᱚᱨ ᱫᱤᱱᱟᱡᱽᱯᱩᱨ ᱨᱮ᱾ ᱯᱨᱚᱛᱷᱚᱢ ᱦᱩᱭᱩᱜ ᱠᱟᱱᱟ ᱡᱮ ᱚᱱᱟ ᱪᱮᱫ ᱠᱚ ᱢᱮᱛᱟᱜᱼᱟ, ᱠᱚᱨᱱᱚᱡᱚᱲᱟ ᱵᱟᱥ ᱥᱴᱮᱱᱰ ᱡᱮᱴᱟ ᱢᱮᱱᱟᱜᱼᱟ, ᱚᱱᱟ ᱯᱟᱨᱚᱢ ᱧᱚᱜ ᱠᱟᱛᱮ ᱱᱟᱥᱮᱱᱟᱜ ᱚᱱᱟ ᱪᱷᱟᱛᱟ ᱞᱮᱠᱟ ᱢᱮᱱᱟᱜᱼᱟ, ᱚᱱᱟᱜᱮ ᱪᱷᱟᱛᱟ ᱢᱳᱲ ᱚᱱᱟ ᱛᱮᱠᱚ ᱢᱮᱛᱟᱜᱼᱟ᱾ ᱪᱷᱟᱛᱟ ᱢᱳᱲ ᱨᱮ ᱯᱷᱮᱰ ᱠᱟᱛᱮ ITI college ᱥᱮᱫ ᱠᱟᱛᱮ ᱦᱚᱸ ᱪᱟᱞᱟᱜᱼᱟ, ᱡᱮᱴᱟ ᱠᱚ ᱢᱮᱛᱟᱜᱼᱟ ᱮᱠᱪᱩᱭᱮᱞᱤ ᱯᱩᱞᱤᱥ ᱯᱷᱟᱹᱲᱤ᱾ ᱚᱱᱟ ᱯᱩᱞᱤᱥ ᱯᱷᱟᱹᱲᱤ ᱯᱟᱥᱮ ᱨᱮᱜᱮ ᱢᱮᱱᱟᱜᱼᱟ ᱢᱤᱫᱴᱮᱱ ᱚᱯᱷᱤᱥ, ᱡᱮᱴᱟ ᱦᱩᱭᱩᱜ ᱠᱟᱱᱟ ITI college ᱨᱮᱱᱟᱜ, ᱢᱟᱱᱮ ᱠᱚᱞᱮᱡᱽ ᱦᱳᱥᱴᱮᱞ ᱨᱮᱱᱟᱜ ᱠᱩᱰᱟᱹᱢ ᱨᱮᱜᱮ ᱢᱮᱱᱟᱜᱼᱟ ᱥᱟᱭᱵᱟᱨ ᱠᱨᱟᱭᱤᱢ ᱨᱮᱱᱟᱜ ᱚᱯᱷᱤᱥ ᱫᱚ᱾ ᱴᱷᱤᱠ ᱜᱮᱭᱟ, ᱯᱨᱚᱵᱞᱮᱢ ᱦᱩᱭᱩᱜ ᱠᱷᱟᱡ ᱟᱯᱮ ᱯᱮ ᱦᱮᱡ ᱫᱟᱲᱮᱭᱟᱜᱼᱟ, ᱱᱚᱰᱮ ᱢᱮᱱᱟᱜᱼᱟ ᱟᱵᱚ ᱩᱛᱛᱚᱨ ᱫᱤᱱᱟᱡᱽᱯᱩᱨ ᱨᱮᱱ ᱵᱤᱥᱮᱥ ᱠᱚᱨᱮ ᱞᱟᱹᱜᱤᱫ ᱛᱮᱜᱮ ᱢᱮᱱᱫᱟ᱾ ᱛᱚ ᱪᱚᱞᱚ, ᱟᱹᱞᱤᱧ ᱯᱨᱚᱥᱮᱥᱤᱝ ᱞᱤᱧ ᱯᱷᱚᱞᱳ ᱠᱟᱜ ᱞᱮᱜᱮ, ᱛᱟᱨᱯᱚᱨᱮ ᱦᱟᱸᱜ ᱟᱨᱦᱚᱸ ᱰᱤᱴᱮᱞᱥ ᱛᱮ ᱦᱟᱸᱜ ᱞᱟᱹᱭ ᱟᱵᱮᱱᱟ, ᱴᱷᱤᱠ ᱜᱮᱭᱟ? ᱞᱤᱧ ᱩᱰᱩᱠ ᱮᱱᱟ, ᱛᱚ ᱢᱮᱛᱟᱜ ᱞᱤᱧᱟ ᱠᱚ ᱯᱷᱚᱨᱚᱢ ᱯᱷᱤᱞᱟᱯ ᱯᱮ, ᱛᱟᱨᱯᱚᱨ ᱚᱱᱟ ᱡᱚᱢᱟᱭ ᱯᱮ, ᱛᱟᱨᱯᱚᱨᱮ 7 ᱫᱤᱱ ᱵᱟᱫ ᱦᱤᱡᱩᱜ ᱵᱮᱱ, ᱚᱸᱰᱮ ᱯᱷᱚᱨᱚᱢ ᱮ ᱯᱷᱤᱞᱟᱯ ᱮᱫ ᱛᱟᱹᱞᱤᱧᱟ᱾ ᱛᱚ ᱞᱚᱠᱠᱷᱤ ᱯᱩᱡᱟᱹ ᱯᱚᱨ ᱟᱨᱠᱤ, ᱦᱮᱸ᱾ ᱛᱚ ᱤᱧᱟᱹᱜ ᱦᱚᱸ ᱵᱞᱚᱜ ᱪᱮᱱᱮᱞ ᱦᱮᱠ ᱠᱟᱱ ᱵᱟᱲᱟᱭ ᱜᱮ ᱢᱟᱯᱮ, ᱟᱨ ᱱᱩᱭᱟᱜ ᱦᱚᱸ ᱦᱳᱣᱟᱴᱥᱮᱯ ᱛᱮ ᱟᱭᱟᱜ ᱱᱟᱢᱵᱟᱨ ᱛᱮ ᱮᱴᱟᱜ ᱮᱴᱟᱜ ᱦᱚᱲ ᱮᱴᱟᱜ ᱠᱷᱚᱱ ᱠᱚ ᱯᱷᱳᱱ ᱟᱠᱚ ᱠᱟᱱᱟ, ᱢᱟᱱᱮ ᱪᱤᱞᱤ ᱠᱚᱪᱚᱝ ᱱᱩᱭᱟᱜ ᱢᱟᱱᱮ ᱱᱟᱢᱵᱟᱨ ᱦᱚᱲ ᱫᱚᱠᱚ ᱢᱮᱱᱟ ᱡᱟᱹᱱᱤᱡ, ᱢᱟᱱᱮ ᱢᱳᱵᱟᱭᱤᱞ ᱦᱮᱠ ᱞᱮᱠᱷᱟᱡ ᱫᱚ ᱛᱳᱢᱟᱨ ᱯᱚᱭᱥᱟ ᱴᱟᱠᱟ ᱜᱮ ᱨᱮᱭᱟᱜ ᱠᱚ ᱦᱮᱠᱟ, ᱚᱱᱠᱟ ᱫᱚ ᱵᱟᱝ᱾ ᱚᱱᱟ ᱦᱚᱸ ᱦᱩᱭᱩᱜᱼᱟ᱾ ᱦᱮᱸ, ᱚᱱᱟ ᱢᱟᱠᱚ ᱦᱮᱠ ᱜᱮᱥᱮ᱾ ᱟᱨ ᱢᱤᱫᱴᱟᱝ ᱠᱟᱛᱷᱟ, ᱟᱢᱟᱜ ᱱᱟᱢᱵᱟᱨ ᱛᱮ ᱩᱱᱠᱩ ᱴᱮᱨᱚᱨᱤᱥᱴ ᱠᱚ ᱥᱮ ᱟᱛᱟᱝᱵᱟᱫᱤ ᱠᱚ, ᱩᱱᱠᱩ ᱠᱚ ᱮᱴᱟᱜ ᱮᱴᱟᱜ ᱦᱚᱲ ᱠᱚ ᱯᱷᱳᱱ ᱠᱚᱣᱟ, ᱫᱷᱟᱢᱠᱤ ᱠᱚᱣᱟ ᱠᱚ, ᱟᱨ ᱪᱮᱫ ᱠᱚ ᱵᱟᱹᱲᱤᱡᱟ ᱟᱢᱟᱜ ᱱᱟᱢᱵᱟᱨ ᱛᱮ, ᱟᱨ ᱟᱢ ᱚᱱᱟᱨᱮ ᱡᱮᱞ ᱠᱚ ᱯᱚᱨᱮ ᱛᱮᱠᱚ ᱵᱷᱚᱨᱟᱣ ᱢᱮᱭᱟ᱾ ᱚᱱᱠᱟ ᱦᱩᱭ ᱫᱟᱲᱮᱭᱟᱜᱼᱟ᱾ ᱟᱨ ᱚᱱᱠᱟ ᱜᱮ ᱱᱩᱭᱟᱜ ᱱᱟᱢᱵᱟᱨ ᱛᱮ ᱠᱚᱨᱟᱣ ᱠᱟᱜᱼᱟ᱾ ᱟᱫᱚ ᱥᱟᱭᱵᱟᱨ ᱠᱨᱟᱭᱤᱢ ᱠᱚ ᱢᱮᱛᱟᱜ ᱞᱤᱧᱟ, ᱵᱷᱤᱛᱨᱤ ᱨᱮᱫᱚ ᱵᱟᱠᱚ ᱵᱷᱤᱰᱤᱭᱳ ᱦᱚᱪᱚ ᱛᱮ, ᱦᱚᱸᱜᱼᱚᱭ ᱵᱟᱦᱨᱮ ᱥᱮᱫ ᱨᱮ ᱢᱮᱱᱟᱜ ᱞᱤᱧᱟ᱾ ᱛᱚ ᱵᱷᱤᱛᱨᱤ ᱨᱮᱫᱚ ᱯᱨᱟᱭᱵᱷᱮᱥᱤ ᱨᱮᱭᱟᱜ ᱵᱮᱯᱟᱨ ᱢᱮᱱᱟᱜᱼᱟ ᱛᱚ, ᱚᱱᱛᱮ ᱵᱟᱠᱚ ᱵᱷᱤᱰᱤᱭᱳ ᱦᱚᱪᱚᱣᱟᱜᱼᱟ᱾ ᱟᱫᱚ ᱠᱟᱨᱚᱱ ᱦᱩᱭᱩᱜ ᱠᱟᱱᱟ ᱪᱮᱫ, ᱚᱱᱟ ᱠᱚ ᱞᱟᱹᱭᱟᱫ ᱞᱤᱧᱟ ᱡᱮ ᱱᱚᱣᱟ ᱡᱤᱱᱤᱥ ᱱᱤᱛᱚᱜ ᱥᱚᱴᱷᱤᱠ ᱴᱟᱭᱤᱢ ᱨᱮ ᱦᱮᱡ ᱞᱮᱱᱟ, ᱵᱟᱠᱷᱟᱡ ᱟᱹᱰᱤ ᱢᱟᱨᱟᱝ ᱪᱮᱫ ᱡᱷᱟᱢᱮᱞᱟ ᱨᱮᱢ ᱯᱷᱟᱸᱥᱟᱣ ᱠᱚᱜᱼᱟ ᱥᱮ ᱵᱟᱝ? ᱟᱫᱚ ᱪᱮᱫ ᱞᱮᱠᱟ ᱯᱷᱚᱨᱚᱢ ᱯᱷᱤᱞᱟᱯ ᱮᱫ ᱛᱟᱹᱞᱤᱧᱟ, ᱫᱮᱞᱟᱧ ᱧᱮᱞ ᱦᱚᱪᱚᱭᱮᱫ ᱵᱚᱱᱟ ᱪᱮᱫ ᱠᱚ ᱚᱞ ᱮᱫᱟ, ᱴᱷᱤᱠ ᱜᱮᱭᱟ? ᱪᱚᱞᱚ ᱞᱟᱦᱟ ᱥᱮᱫ ᱠᱷᱚᱱ ᱧᱮᱞ ᱦᱚᱪᱚᱭᱮᱫ ᱵᱚᱱᱟ᱾ ᱱᱚᱜᱼᱚᱭ ᱚᱞ ᱫᱟᱭ, ᱧᱮᱞ ᱛᱟᱭ ᱯᱮ᱾ ᱚᱠᱚᱭ ᱠᱚ ᱵᱟᱝᱞᱟ ᱛᱮ ᱯᱟᱲᱦᱟᱜ ᱯᱮ ᱵᱟᱰᱟᱭ, ᱵᱟᱝ ᱵᱮᱝᱜᱚᱞ ᱠᱷᱚᱱ ᱵᱷᱤᱰᱤᱭᱳ ᱯᱮ ᱧᱮᱞᱮᱫ ᱠᱟᱱ, ᱱᱚᱜᱼᱚ ᱱᱚᱝᱠᱟ ᱢᱟᱱᱮ ᱚᱞ ᱯᱩᱨᱟᱹᱣ ᱠᱟᱜ ᱞᱟᱹᱜᱤᱫ᱾ ᱟᱪᱪᱷᱟ, ᱛᱟᱨᱯᱚᱨᱮ ᱦᱟᱸᱜ ᱟᱵᱮ ᱧᱮᱞ ᱦᱚᱪᱚ ᱯᱮᱭᱟᱹᱧ ᱯᱷᱳᱴᱳ ᱠᱟᱛᱮ ᱦᱟᱸᱜ ᱛᱷᱟᱢᱵᱽᱱᱮᱞ ᱨᱮᱧ ᱞᱟᱜᱟᱣᱟ᱾ ᱴᱷᱤᱠ ᱜᱮᱭᱟ, ᱵᱚᱞᱮ ᱚᱞ ᱯᱩᱨᱟᱹᱣ ᱠᱟᱜ ᱞᱮᱜᱮ᱾ ᱞᱟᱝ ᱦᱮᱡ ᱞᱮᱱ, ᱛᱚ ᱚᱱᱟ ᱡᱮᱢ ᱡᱤᱰᱤᱭᱮᱫ ᱠᱟᱱ, ᱦᱮᱸ, ᱵᱮᱯᱟᱨ ᱢᱚᱪᱟ ᱛᱮ ᱵᱟᱝ ᱞᱟᱹᱭ ᱠᱚᱜᱼᱟ, ᱟᱫᱚ ᱪᱮᱫ ᱠᱚᱢ ᱚᱞ ᱠᱮᱫᱟ, ᱛᱷᱚᱲᱟ ᱯᱟᱲᱦᱟᱣ ᱠᱟᱛᱮᱢ ᱟᱸᱡᱚᱢ ᱵᱚᱱ ᱠᱷᱟᱡ ᱛᱷᱚᱲᱟ ᱜᱟᱱ ᱵᱟᱝᱞᱟ ᱛᱮ᱾ ᱱᱚᱰᱮ ᱫᱚ ᱡᱤᱰᱤ ᱦᱩᱭᱱᱟ ᱱᱤᱭᱟᱹ ᱞᱟᱹᱜᱤᱫ, ᱡᱤᱰᱤ ᱫᱚ ᱵᱟᱝ ᱠᱟᱱᱟ, ᱱᱤᱭᱟᱹ ᱫᱚ ᱠᱚᱢᱯᱞᱮᱱ ᱠᱚ ᱢᱮᱛᱟᱜᱼᱟ᱾ ᱛᱚ ᱠᱚᱢᱯᱞᱮᱱ ᱤᱧ ᱠᱚᱨᱟᱣ ᱮᱫᱟ, ᱱᱤᱭᱟᱹ ᱫᱚ ᱦᱩᱭᱩᱜ ᱠᱟᱱᱟ ᱥᱟᱭᱵᱟᱨ ᱠᱨᱟᱭᱤᱢ ᱯᱟᱦᱴᱟ ᱠᱷᱚᱱ᱾ ᱦᱮᱸ᱾ ᱛᱚ ᱱᱤᱛᱚᱜ ᱟᱵᱚ ᱚᱱᱟ ᱥᱟᱭᱤᱰ ᱵᱟᱹᱱᱩᱜᱼᱟ, ᱚᱱᱟᱛᱮ ᱚᱸᱰᱮ ᱦᱩᱭᱩᱜ ᱠᱟᱱᱟ ᱨᱟᱭᱜᱚᱸᱡᱽ ᱛᱷᱟᱱᱟ ᱨᱮ ᱦᱩᱭ ᱠᱟᱱᱟ᱾ ᱦᱮᱸ᱾ ᱛᱚ ᱵᱮᱥᱤ ᱵᱮᱥᱤ ᱧᱮᱞ ᱧᱟᱢᱚᱜ ᱠᱟᱱ ᱜᱮᱭᱟ, ᱵᱤᱥᱮᱥ ᱠᱚᱨᱮ ᱣᱟᱴᱥᱮᱯ ᱦᱮᱠ ᱦᱚᱣᱟᱨ ᱡᱚᱱᱱᱚ ᱟᱵᱮᱫᱚᱱ ᱯᱚᱛᱨᱚ᱾ ᱦᱮᱸ, ᱨᱟᱸᱜᱟᱣ ᱧᱚᱜ ᱯᱟᱲᱦᱟᱣ ᱢᱮ᱾ ᱛᱚ ᱡᱩᱫᱤ ᱚᱠᱚᱭ ᱠᱚ ᱵᱟᱝᱞᱟ ᱵᱟᱝᱞᱟ ᱛᱮᱜᱮ ᱨᱚᱲ ᱢᱮ, ᱟᱪᱪᱷᱟ, ᱵᱮᱥᱤᱨ ᱵᱷᱟᱜᱽ ᱜᱮ ᱵᱮᱝᱜᱚᱞ ᱨᱮᱱ ᱜᱤᱫᱽᱨᱟᱹ ᱢᱮᱱᱟᱜ ᱠᱚᱣᱟ᱾ ᱛᱟᱦᱞᱮ ᱵᱟᱝᱞᱟ ᱛᱮᱫᱚ ᱢᱚᱡᱽ ᱛᱮ ᱵᱩᱡᱷᱟᱹᱣᱟ ᱩᱱᱠᱩ ᱫᱚ᱾ মহাশয়, আপনার নিকট আমার সবিনয় নিবেদন এই যে আমি অমুক টুডু, ᱱᱤᱭᱟᱹ ᱠᱚ ᱮᱰᱨᱮᱥ ᱫᱚ ᱵᱟᱹᱧ ᱞᱟᱹᱭᱫᱟ᱾ তারপরে এই মর্মে আপনার থানায় আসিয়া অভিযোগ জানাচ্ছি, আমার হোয়াটসঅ্যাপ হ্যাক হয়েছে এবং অন্য রাজ্যের ব্যক্তিদের কল করে বিরক্ত করে ফেলে। তার সাথে সেই সব ব্যক্তি আমাকে অফলাইনে কল করে ঝগড়া করে। হোয়াটসঅ্যাপ ডিপিতে আগের ছবিটিও পরিবর্তন করেন তিনি। আমার এই সমস্যা যত তাড়াতাড়ি হোক। ᱟᱪᱪᱷᱟ, ᱵᱷᱟᱥᱟ ᱨᱮ ᱛᱷᱚᱲᱟ ᱢᱤᱫ ᱵᱟᱨ ᱦᱩᱭ ᱫᱟᱲᱮᱭᱟᱜᱼᱟ ᱢᱤᱥᱴᱮᱠ᱾ যত তাড়াতাড়ি মুক্ত পাবো তত ভালো হবে এবং সেই ব্যক্তি আমার হোয়াটসঅ্যাপ চালাচ্ছে তার যাতে শাস্তি হোক। অতএব মহাশয়ের নিকট বিধেয় প্রার্থনা, উক্ত বিষয়টি সরজমিনে তদন্ত করিতে আপনার আজ্ঞা হোক। বিনীত, ᱚᱸᱰᱮ ᱤᱧᱟᱹᱜ ᱱᱟᱢᱵᱟᱨ ᱠᱤᱱ ᱚᱞ ᱠᱮᱫᱟ᱾ ᱯᱨᱚᱛᱷᱚᱢ ᱪᱮᱫ ᱞᱮᱠᱟ ᱛᱟᱦᱮᱸ ᱠᱟᱱ ᱛᱟᱢᱟ ᱟᱢᱟᱜ ᱣᱟᱴᱥᱮᱯ ᱨᱮᱱᱟᱜ ᱰᱤᱯᱤ ᱩᱫᱩᱜ ᱢᱮᱥᱮ᱾ ᱯᱨᱚᱛᱷᱚᱢ ᱤᱧᱟᱹᱜ ᱣᱟᱴᱥᱮᱯ ᱨᱮ ᱰᱤᱯᱤ ᱛᱟᱦᱮᱸ ᱞᱮᱱ ᱛᱤᱧᱟᱹ, ᱦᱮᱸ, ᱱᱤᱭᱟᱹ ᱱᱚᱰᱮ, ᱱᱤᱭᱟᱹ ᱫᱚ ᱦᱩᱭᱩᱜ ᱠᱟᱱᱟ ᱵᱟᱨᱟᱥᱟᱛ ᱨᱮ ᱴᱨᱮᱱᱤᱝ ᱤᱧ ᱪᱟᱞᱟᱣ ᱞᱮᱱᱟ ᱦᱚᱥᱯᱤᱴᱟᱞ ᱨᱮ, ᱚᱱᱟ ᱪᱷᱚᱵᱤ ᱟᱨᱠᱤ ᱛᱟᱦᱮᱸ ᱞᱮᱱᱟ᱾ ᱚᱱᱠᱟ ᱰᱤᱯᱤ ᱛᱟᱦᱮᱸ ᱠᱟᱱ ᱛᱟᱢᱟ᱾ ᱦᱮᱸ, ᱱᱚᱣᱟ ᱰᱤᱯᱤ ᱛᱟᱦᱮᱸ ᱞᱮᱱᱟ᱾ ᱟᱨ ᱱᱮᱠᱥᱴ ᱨᱮ ᱱᱤᱛᱚᱜ ᱵᱚᱨᱛᱚᱢᱟᱱ ᱡᱮᱴᱟ ᱧᱮᱞᱚᱜ ᱠᱟᱱᱟ, ᱥᱮᱴᱟ ᱫᱚ ᱦᱩᱭᱩᱜ ᱠᱟᱱᱟ ᱩᱱᱤ ᱠᱩᱲᱤ ᱢᱮᱱᱟᱭᱟ᱾ ᱟᱹᱰᱤ ᱪᱮᱦᱨᱟ ᱠᱩᱲᱤ ᱠᱚ ᱞᱟᱜᱟᱣ ᱠᱟᱫᱮᱭᱟ᱾ ᱦᱮᱡ ᱠᱟᱛᱮ᱾ ᱤᱧ ᱫᱩᱠᱠᱷᱚ ᱞᱟᱹᱜᱤᱫ ᱛᱤᱧ ᱦᱮᱡ ᱠᱟᱱᱟ, ᱟᱨ ᱱᱚᱛᱮ ᱫᱚ ᱢᱚᱡᱟ ᱞᱩᱴᱟᱹᱣ ᱫᱟ ᱡᱩᱛᱤᱱ ᱵᱟᱹᱵᱩ᱾ ᱡᱟ ᱥᱩᱠ ᱫᱩᱠ ᱫᱚ ᱦᱤᱡᱩᱜ ᱜᱮᱭᱟ ᱞᱟᱭᱤᱯᱷ ᱨᱮ᱾ ᱛᱚ ᱱᱚᱜᱼᱚᱭ ᱠᱚᱨᱱᱚᱡᱚᱲᱟ ᱨᱮᱭᱟᱜ ᱥᱤᱱ ᱯᱮ ᱧᱮᱞᱟ, ᱛᱷᱟᱱᱟ ᱯᱩᱞᱤᱥ ᱜᱚᱴᱟ, ᱟᱨ ᱥᱟᱭᱵᱟᱨ ᱠᱨᱟᱭᱤᱢ ᱚᱯᱷᱤᱥ ᱫᱚ ᱦᱟᱱᱮ ᱞᱟᱦᱟ ᱥᱮᱫ ᱨᱮ, ᱚᱱᱟᱧ ᱩᱫᱩᱜ ᱟᱵᱚᱱ ᱛᱟᱦᱮᱱᱟ᱾ ᱯᱨᱚᱵᱞᱮᱢ ᱫᱚ ᱱᱤᱭᱟᱹᱴᱟᱜ ᱠᱟᱱᱟ, ᱟᱞᱮ ᱡᱚᱢᱟᱭᱟ, ᱟᱨᱦᱚᱸ 7 ᱫᱤᱱ ᱯᱚᱨ ᱠᱚ ᱦᱚᱦᱚ ᱟᱹᱞᱤᱧᱟ᱾ ᱤᱧᱟᱹᱜ ᱦᱚᱸ ᱪᱮᱱᱮᱞ ᱦᱮᱠ ᱠᱟᱱᱟ, ᱤᱧ ᱛᱚᱵᱮ ᱫᱩᱠ ᱨᱮᱧ ᱛᱟᱦᱮᱱᱟ᱾ ᱫᱩᱠ ᱠᱚᱜ ᱢᱮ᱾ ᱪᱚᱞᱚ ᱯᱷᱳᱴᱳᱭ ᱛᱟᱞᱟᱝ ᱢᱮ ᱱᱚᱣᱟ ᱠᱚ, ᱟᱨ ᱱᱚᱣᱟ ᱰᱚᱠᱩᱢᱮᱱᱴ ᱠᱚ ᱪᱮᱫ ᱠᱚ ᱞᱟᱜᱟᱣ ᱠᱟᱱᱟ ᱚᱱᱟ ᱦᱚᱸᱢ ᱞᱟᱹᱭ ᱠᱚᱣᱟ, ᱥᱤᱢᱯᱚᱞ ᱜᱮ᱾ ᱦᱮᱸ, ᱢᱤᱫᱴᱮᱡ ᱟᱫᱷᱟᱨ ᱠᱟᱨᱰ᱾ ᱪᱚᱞᱚ ᱴᱷᱤᱠ ᱜᱮᱭᱟ, ᱫᱮᱞᱟ ᱞᱤᱧ ᱡᱚᱢᱟ ᱠᱟᱜ ᱞᱮᱜᱮ᱾ ᱚᱱᱟ ᱠᱟᱱ ᱜᱮᱭᱟ, ᱱᱚᱸᱰᱮ ᱠᱟᱱ ᱜᱮᱭᱟ ᱥᱟᱭᱵᱟᱨ ᱠᱨᱟᱭᱤᱢ᱾ ᱞᱟᱹᱭ ᱠᱚᱢ᱾ ᱞᱟᱦᱟ ᱥᱮᱫ ᱨᱮ ᱢᱮᱱᱟᱜᱼᱟ᱾ ᱚᱸᱰᱮ, ᱚᱸᱰᱮ ᱫᱮᱞᱟ, ᱵᱷᱤᱛᱨᱤ ᱨᱮ ᱵᱟᱠᱚ ᱵᱷᱤᱰᱤᱭᱳ ᱦᱚᱪᱚᱜᱼᱟ, ᱡᱟᱜᱮᱞᱤᱧ ᱩᱫᱩᱜ ᱯᱮᱭᱟ ᱵᱟᱦᱨᱮ ᱠᱷᱚᱡ ᱜᱮ ᱱᱚᱸᱰᱮ᱾ ᱡᱚᱢᱟ ᱫᱚ ᱦᱩᱭᱮᱱ ᱛᱟᱹᱞᱤᱧᱟ᱾ ᱛᱚ ᱦᱟᱹᱱᱤ ᱩᱱᱤᱭᱟᱜ ᱛᱟᱦᱮᱸ ᱠᱟᱱᱟ ᱥᱟᱭᱵᱟᱨ ᱠᱨᱟᱭᱤᱢ, ᱪᱮᱫ ᱠᱚ ᱢᱮᱛᱟᱜᱼᱟ, ᱫᱟᱬᱟ ᱫᱟᱬᱟ ᱛᱮ ᱵᱟᱹᱭ ᱵᱟᱹᱭ ᱛᱮ ᱡᱚᱛᱚ ᱜᱮ ᱥᱚᱢᱚᱭ ᱨᱮ ᱪᱮᱫ ᱦᱩᱭᱩᱜᱼᱟ᱾ ᱦᱚᱸᱜᱼᱚ ᱱᱚᱸᱰᱮ ᱚᱞ ᱧᱮᱞ ᱯᱮ, ᱪᱮᱫ ᱠᱚ ᱢᱮᱱᱟᱜᱼᱟ ᱚᱸᱰᱮ᱾ ᱵᱟᱨᱦᱮ ᱥᱤᱥᱤ ᱠᱮᱢᱮᱨᱟ ᱠᱚ ᱞᱟᱜᱟᱣ ᱟᱠᱟᱫ, ᱟᱫᱚ ᱠᱮᱢᱮᱨᱟ ᱵᱟᱝ ᱯᱩᱨᱟᱹ ᱛᱷᱟᱱᱟ ᱢᱮᱱᱟᱜᱼᱟ᱾ ᱛᱚ ᱴᱷᱤᱠ ᱜᱮᱭᱟ, ᱱᱤᱝᱠᱟ ᱜᱮᱭᱟ᱾ ᱟᱹᱞᱤᱧ ᱱᱚᱸᱰᱮ ᱞᱤᱧ ᱦᱮᱡ ᱞᱮᱱᱟ ᱯᱨᱚᱵᱞᱮᱢ, ᱟᱨᱦᱚᱸ ᱢᱤᱱᱤᱢᱟᱢ 7 ᱫᱤᱱ ᱜᱟᱱ ᱯᱚᱨ ᱦᱟᱸᱜ ᱞᱤᱧ ᱦᱤᱡᱩᱜᱼᱟ᱾ ᱛᱚ ᱫᱮᱞᱟ, ᱤᱧ ᱫᱚ 7 ᱫᱤᱱ ᱯᱚᱨ ᱠᱚ ᱞᱟᱹᱭᱟᱫ ᱞᱤᱧᱟ ᱱᱚᱸᱰᱮ, ᱚᱱᱟ ᱠᱚᱨᱱᱚᱡᱚᱲᱟ᱾ ᱱᱚᱸᱰᱮ ᱟᱢ ᱯᱟᱲᱦᱟᱜ ᱠᱟᱱ ᱛᱟᱦᱮᱱᱟ, ᱦᱮᱸ? ᱦᱮᱸ, ᱦᱟᱱᱟᱴᱟᱜ᱾ ᱦᱮᱸ, ᱟᱨ ᱧᱮᱞ ᱫᱟᱲᱮᱭᱟᱜ ᱠᱟᱱᱟ, ᱚᱱᱟ ᱫᱚ ᱤᱧᱟᱹᱜ ᱤᱭᱟᱹ ᱨᱩᱢ ᱜᱮ ᱛᱟᱦᱮᱸ ᱞᱮᱱᱟ, ITI college ᱨᱮᱱᱟᱜ ᱦᱳᱥᱴᱮᱞ ᱠᱟᱱ ᱛᱟᱞᱮᱭᱟ᱾ ᱦᱮᱸ, ᱱᱚᱰᱮ ᱜᱟᱹᱰᱤᱭᱟ, ᱱᱚᱰᱮ ᱦᱚᱸ ᱯᱩᱞᱤᱥ ᱜᱟᱹᱰᱤᱭᱟ᱾ ᱱᱚᱜᱼᱚᱭ᱾ ᱛᱚ ᱴᱷᱤᱠ ᱜᱮᱭᱟ, 7 ᱫᱤᱱ ᱯᱚᱨᱮ ᱦᱟᱸᱜ ᱨᱤᱯᱳᱨᱴ ᱠᱩᱞᱮᱭᱟ, ᱛᱤᱥ ᱨᱮ ᱨᱤᱠᱚᱵᱷᱟᱨᱚᱜ ᱠᱟᱱ ᱛᱟᱭᱟ᱾ ᱟᱨ ᱛᱮᱦᱮᱧ ᱡᱚᱛᱤᱱ ᱵᱟᱹᱵᱩᱣᱟᱜ ᱴᱟᱠᱟ ᱵᱚᱞᱚ ᱠᱟᱱᱟ᱾ ᱯᱷᱮᱥᱵᱩᱠ ᱨᱮ᱾ ᱢᱤᱫᱴᱮᱡ ᱪᱮᱫ ᱪᱚᱝ ᱵᱚᱞᱮ ᱡᱚᱢ ᱧᱩ ᱦᱩᱭᱩᱜᱼᱟ ᱥᱮ ᱪᱮᱫ? ᱟᱫᱚ ᱢᱟᱛᱨᱚ ᱟᱹᱰᱤ ᱠᱚᱢ ᱜᱮ, ᱞᱟᱹᱭ ᱞᱟᱡᱟᱣ ᱜᱮᱭᱟ᱾ ᱦᱮᱸ, ᱚᱱᱟ ᱛᱚ ᱵᱟᱹᱞᱤᱧ ᱞᱟᱹᱭ ᱞᱮᱫᱟ ᱡᱤᱱᱤᱥ ᱫᱚ ᱪᱮᱫ ᱞᱤᱧ ᱡᱚᱢᱟ ᱵᱟᱹᱞᱤᱧ ᱡᱚᱢᱟ᱾ ᱴᱷᱤᱠ ᱜᱮᱭᱟ, ᱫᱮᱞᱟ᱾ ᱟᱫᱚ ᱵᱟᱡᱟᱨ ᱞᱤᱧ ᱡᱚᱢᱟ ᱦᱟᱸᱜ, ᱯᱟᱹᱱᱤᱭᱟᱹᱞ ᱵᱟᱡᱟᱨ᱾ ᱚᱱᱟ ᱦᱚᱸ ᱵᱷᱤᱰᱤᱭᱳ ᱦᱟᱸᱜ ᱦᱤᱡᱩᱜᱼᱟ ᱵᱞᱚᱜ ᱨᱮ, ᱧᱮᱞ ᱦᱚᱪᱚ ᱵᱚᱱᱟ᱾ ᱦᱚᱸ, ᱚᱸᱰᱮ ᱜᱮᱴ ᱢᱟ ᱚᱞ ᱵᱟᱠᱚ ᱚᱞ ᱠᱟᱜ᱾ ᱟᱨ ᱤᱧᱟᱹᱜ ᱦᱚᱸ ᱛᱷᱚᱲᱟ ᱯᱮ ᱤᱭᱟᱹ, ᱪᱮᱫ ᱠᱚ ᱢᱮᱛᱟᱜ ᱠᱟᱱᱟ ᱦᱟᱸᱜ? ᱯᱷᱚᱞᱳᱭ ᱛᱤᱧᱟᱹ ᱯᱮ᱾ ᱯᱷᱚᱞᱳᱭ ᱛᱤᱧᱟᱹ ᱯᱮ᱾ ᱤᱧᱟᱹᱜ ᱫᱚ ᱵᱟᱝ, ᱢᱟᱱᱮ ᱤᱧᱟᱹᱜ ᱯᱷᱮᱥᱵᱩᱠ᱾ ᱯᱷᱮᱥᱵᱩᱠ᱾ ᱫᱮᱞᱟ, ᱢᱚᱰᱷᱟ ᱞᱮᱱ ᱜᱮᱞᱤᱧ, ᱨᱮᱸᱜᱮᱡ ᱠᱟᱜ ᱞᱤᱧᱟ ᱛᱤᱧ᱾ ᱦᱩᱭᱱᱟ ᱵᱚᱭᱦᱟ, ᱡᱚᱛᱚ ᱠᱟᱹᱢᱤ ᱞᱤᱧ ᱯᱩᱨᱟᱹᱣ ᱠᱮᱫᱟ, ᱢᱩᱪᱟᱹᱫ ᱨᱮ ᱦᱩᱞᱩ ᱞᱤᱧ ᱡᱚᱢ ᱞᱟᱹᱜᱤᱫ᱾ ᱛᱚᱠᱷᱚᱱ ᱫᱮᱞᱟ ᱫᱮᱞᱤ ᱥᱳᱭ ᱢᱟ ᱵᱟᱭ ᱠᱚᱨᱟᱣ ᱠᱟᱜ, ᱚᱱᱟ ᱥᱳᱭ ᱞᱟᱹᱜᱤᱫ ᱛᱮ ᱟᱨᱚ ᱠᱚ ᱦᱚᱦᱚ ᱟᱫᱮᱭᱟ᱾ ᱯᱷᱳᱱ ᱦᱤᱡᱩᱜ ᱠᱟᱱᱟ, ᱴᱷᱤᱠ ᱜᱮᱭᱟ᱾ ᱛᱚ ᱯᱷᱟᱭᱱᱟᱞ ᱜᱟᱛᱮ ᱠᱚ, ᱚᱲᱟᱜ ᱤᱧ ᱦᱮᱡ ᱮᱱᱟ ᱟᱨ ᱥᱟᱭᱵᱟᱨ ᱠᱨᱟᱭᱤᱢ ᱨᱮᱞᱤᱧ ᱨᱤᱯᱳᱨᱴ ᱠᱮᱫᱟ᱾ ᱟᱨ ᱦᱩᱭᱱᱟ 7 ᱫᱤᱱ ᱵᱟᱫ ᱦᱟᱸᱜ ᱮᱠᱥᱮᱱ ᱠᱚ ᱦᱟᱛᱟᱣᱟ, ᱚᱠᱚᱭ ᱟᱭᱰᱤ ᱦᱮᱠ ᱠᱟᱜᱼᱟ ᱵᱟᱭ ᱦᱮᱠ ᱠᱟᱜᱼᱟ, ᱚᱱᱟ ᱯᱩᱨᱟᱹ ᱰᱤᱴᱮᱞᱥ ᱧᱟᱢᱚᱜᱼᱟ ᱦᱟᱸᱜ ᱠᱷᱚᱵᱚᱨ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱪᱮᱥᱴᱟᱭᱟᱹᱧ ᱢᱟᱱᱮ ᱥᱤᱠᱠᱷᱟᱢᱩᱞᱚᱠ ᱡᱮ ᱟᱞᱮ ᱩᱛᱛᱚᱨ ᱫᱤᱱᱟᱡᱽᱯᱩᱨ ᱨᱮ ᱚᱠᱟᱨᱮ ᱥᱟᱭᱵᱟᱨ ᱠᱨᱟᱭᱤᱢ ᱢᱮᱱᱟᱜᱼᱟ, ᱯᱷᱮᱥᱵᱩᱠ ᱛᱮ ᱟᱢᱟᱜ ᱧᱩᱛᱩᱢ ᱛᱮ ᱡᱟᱦᱟᱸᱭ ᱡᱟᱦᱟᱸ ᱠᱚ ᱯᱳᱥᱴ ᱞᱮᱠᱷᱟᱡ ᱦᱚᱸ ᱚᱱᱟ ᱨᱮᱭᱟᱜ ᱮᱠᱥᱮᱱ ᱮᱢ ᱦᱟᱛᱟᱣ ᱫᱟᱲᱮᱭᱟᱜᱼᱟ᱾ ᱡᱮᱱᱚ ᱵᱟᱹᱲᱤᱡ ᱡᱤᱱᱤᱥ ᱠᱟᱱ ᱠᱷᱟᱡ ᱫᱚ, ᱟᱭᱢᱟ ᱰᱷᱮᱨ ᱡᱤᱱᱤᱥ ᱪᱮᱫ ᱨᱮᱭᱟᱜ ᱢᱮᱱᱟᱜᱼᱟ᱾ ᱡᱩᱫᱤ ᱯᱮ ᱵᱟᱲᱟᱭ ᱠᱷᱟᱡ ᱫᱚ ᱢᱮᱥᱮᱧᱡᱟᱨ ᱨᱮ ᱵᱟᱠᱷᱟᱡ ᱠᱚᱢᱮᱱᱴ ᱟᱯᱮ, ᱥᱟᱭᱵᱟᱨ ᱠᱨᱟᱭᱤᱢ ᱫᱚ ᱪᱮᱫ ᱠᱟᱱᱟ ᱵᱟᱝ ᱠᱟᱱᱟ, ᱚᱠᱚᱭ ᱵᱟᱯᱮ ᱵᱟᱲᱟᱭ ᱠᱷᱟᱡ ᱤᱭᱩᱴᱩᱵᱽ ᱯᱮ ᱥᱟᱨᱪᱟ ᱟᱨ ᱵᱷᱤᱰᱤᱭᱳ ᱨᱮ ᱧᱟᱢ ᱠᱷᱟᱡ ᱧᱮᱞ ᱛᱟᱵᱚᱱᱟ ᱯᱮ, ᱴᱷᱤᱠ ᱜᱮᱭᱟ? ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱱᱠᱟ ᱜᱮ, ᱟᱨ ᱵᱚᱱ ᱧᱟᱯᱟᱢᱟ ᱮᱴᱟᱜ ᱵᱷᱤᱰᱤᱭᱳ ᱨᱮ᱾ ᱪᱚᱞᱚ, ᱞᱟᱭᱤᱠ ᱴᱷᱚᱠᱚ᱾